ᱢᱚᱡᱽ ᱜᱮ᱾ ᱛᱚᱵᱮ ᱠᱟᱥᱟ ᱮᱱᱮᱡ ᱵᱮᱥ ᱵᱟᱠᱷᱨᱟ ᱛᱮ ᱢᱩᱪᱟᱹᱫ ᱨᱮ ᱥᱟᱯᱲᱟᱣ ᱟᱠᱟᱫ ᱵᱚᱱᱟ᱾ ᱢᱩᱪᱟᱹᱫ ᱨᱮ ᱠᱟᱥᱟ ᱮᱱᱮᱡ ᱢᱩᱪᱟᱹᱫ ᱮᱱᱮᱡ ᱨᱮ ᱥᱟᱯᱲᱟᱣ ᱟᱠᱟᱫ ᱵᱚᱱᱟ ᱴᱤᱢ ᱠᱚᱲᱢᱟ ᱡᱩᱣᱟᱹᱱ ᱜᱟᱶᱛᱟ ᱯᱟᱦᱴᱟ ᱥᱮᱫ ᱠᱷᱚᱱ᱾ ᱫᱩ ᱫᱮᱞᱟ ᱵᱟᱝ ᱛᱟᱦᱮᱸ ᱞᱮᱱᱟ, ᱫᱩ ᱫᱮᱞᱟ ᱵᱟᱝ ᱛᱟᱦᱮᱸ ᱞᱮᱱᱟ, ᱮᱱᱛᱮ ᱨᱮᱦᱚᱸ ᱛᱮᱦᱮᱧ ᱜᱩᱲᱫᱟᱹ ᱯᱟᱦᱴᱟ ᱥᱮᱫ ᱠᱷᱚᱱ ᱦᱮᱡ ᱠᱟᱛᱮ ᱟᱵᱚ ᱠᱚ ᱛᱩᱞᱩᱡ ᱨᱮ ᱠᱟᱥᱟ ᱮᱱᱮᱡ ᱠᱚ ᱥᱚᱫᱚᱨ ᱫᱟᱲᱮᱭᱟᱜ ᱠᱟᱱᱟ᱾ ᱚᱱᱟ ᱥᱟᱶᱛᱮ ᱴᱨᱮᱰᱤᱥᱚᱱᱟᱞ ᱠᱟᱥᱴᱚᱢᱟᱨᱤ ᱰᱮᱱᱥ ᱦᱚᱲ ᱦᱟᱜᱟ ᱢᱤᱥᱤ ᱠᱚ ᱞᱟᱹᱜᱤᱫ ᱛᱮ ᱱᱚᱰᱮ ᱛᱚᱸᱜᱮ ᱫᱚᱦᱚ ᱟᱠᱟᱱᱟ᱾ ᱚᱱᱟ ᱥᱟᱶ ᱥᱟᱶᱛᱮ ᱵᱩᱲᱦᱤ ᱜᱟᱹᱲᱤ, ᱰᱨᱟᱢᱟ ᱜᱟᱹᱲᱤ, ᱵᱩᱲᱦᱤ ᱜᱟᱹᱲᱤ ᱫᱚ ᱵᱟᱝᱟ, ᱰᱨᱟᱢᱟ ᱜᱟᱹᱲᱤ ᱨᱩᱯ ᱛᱮ ᱱᱚᱰᱮ ᱮᱱᱮᱡ ᱥᱮᱨᱮᱧ ᱛᱚᱸᱜᱮ ᱫᱚᱦᱚ ᱟᱠᱟᱱ ᱜᱮᱭᱟ᱾ ᱛᱚᱵᱮ ᱟᱠᱷᱲᱟ ᱮᱱᱮᱡ ᱥᱮᱨᱮᱧ ᱛᱮ ᱟᱸᱫᱳᱲᱚᱜ ᱠᱟᱱ, ᱨᱩ ᱨᱩ ᱛᱮ ᱪᱚᱦᱚᱲᱚᱜ ᱠᱟᱱ ᱠᱚᱲᱢᱟ ᱡᱩᱣᱟᱹᱱ ᱜᱟᱶᱛᱟ ᱨᱮᱱᱟᱜ ᱱᱚᱣᱟ ᱥᱤᱠᱟᱹᱨᱤᱭᱟᱹᱭ ᱠᱷᱚᱡᱟ ᱥᱮᱸᱫᱽᱨᱟ, ᱨᱩᱥᱤᱠᱟᱭ ᱠᱷᱚᱡᱟ ᱨᱟᱹᱥᱠᱟᱹ, ᱟᱠᱚ ᱡᱮᱭᱥᱮ ᱢᱟᱨᱯᱟᱞ ᱵᱩᱨᱩ ᱨᱮᱦᱚᱸ ᱡᱤᱣᱤ ᱢᱤᱞᱚᱱ ᱥᱤᱠᱟᱹᱨᱤ ᱞᱮᱠᱟ ᱛᱟᱠ ᱜᱮᱭ ᱛᱟᱲᱟᱜᱼᱟ ᱟᱨ ᱛᱟᱠ ᱦᱚᱸ ᱥᱮᱴᱮᱨᱚᱜᱼᱟ ᱥᱚᱢᱚᱭ ᱥᱟᱶᱛᱮ᱾ ᱥᱮᱨᱢᱟ ᱨᱮ ᱢᱟᱜᱽ ᱵᱚᱸᱜᱟ ᱧᱤᱨ ᱧᱤᱨ, ᱯᱷᱟᱹᱜᱩᱱ ᱵᱚᱸᱜᱟ ᱫᱟᱨᱟᱭ ᱫᱟᱨᱟᱭ, ᱱᱚᱣᱟ ᱛᱟᱞᱟᱨᱮ ᱟᱹᱰᱤ ᱨᱮᱭᱟᱲ ᱦᱚᱸ ᱵᱟᱭ ᱛᱟᱦᱮᱱᱟ, ᱟᱹᱰᱤ ᱥᱤᱛᱩᱝ ᱦᱚᱸ ᱵᱟᱭ ᱛᱟᱦᱮᱱᱟ᱾ ᱥᱟᱯᱲᱟᱣ ᱟᱠᱟᱫ ᱠᱚᱲᱢᱟ ᱡᱩᱣᱟᱹᱱ ᱜᱟᱶᱛᱟ ᱦᱩᱰᱤᱧ ᱪᱟᱢᱯᱟᱫᱟ ᱯᱟᱦᱴᱟ ᱥᱮᱫ ᱠᱷᱚᱱ ᱢᱤᱫ ᱵᱟᱦᱟᱨᱤ ᱫᱚᱨᱫᱚᱱ ᱦᱮᱯᱨᱟᱣ ᱥᱟᱶᱛᱮ ᱱᱟᱱᱟ ᱦᱩᱱᱟᱹᱨ ᱮᱱᱮᱡ ᱥᱮᱨᱮᱧ ᱦᱮᱯᱨᱟᱣ ᱟᱸᱫᱳᱲ ᱟᱠᱟᱱᱟ ᱛᱮᱦᱮᱧ᱾ ᱟᱨ ᱨᱟᱹᱥᱠᱟᱹ ᱪᱮᱦᱮᱞ ᱵᱚᱦᱮᱞ ᱥᱟᱨᱥᱟᱣ ᱟᱠᱟᱱᱟ, ᱠᱚᱲᱟ ᱞᱟᱭ ᱠᱩᱲᱤ ᱞᱟᱭ᱾ ᱛᱚᱵᱮ ᱡᱟᱦᱟᱸ ᱛᱤᱱᱟᱹᱜ ᱮᱢ ᱨᱟᱹᱥᱠᱟᱹᱜ ᱨᱮᱦᱚᱸ ᱢᱤᱫ ᱵᱮᱲᱟ ᱨᱮ ᱛᱩᱠᱟᱹ ᱰᱮᱨᱟᱢᱟ, ᱩᱭᱦᱟᱹᱨ ᱛᱮᱜᱮ ᱦᱩᱭ ᱟᱢᱟ᱾ ᱚᱱᱟ ᱞᱟᱹᱜᱤᱫ ᱛᱮ ᱠᱤᱪᱷᱤ ᱧᱮᱧᱮᱞ ᱵᱚᱭᱦᱟ ᱠᱚᱫᱚ, ᱧᱮᱧᱮᱞ ᱵᱚᱭᱦᱟ ᱢᱤᱥᱤ ᱠᱚᱫᱚ ᱟᱠᱚ ᱟᱠᱚᱣᱟᱜ ᱴᱷᱟᱶ ᱛᱮᱠᱚ ᱪᱟᱞᱟᱣ ᱮᱱᱟ᱾ ᱟᱨ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚ ᱱᱚᱰᱮ ᱦᱚ ᱥᱩᱥᱩᱱ ᱦᱟᱜᱟ ᱢᱤᱥᱤ ᱠᱚ, ᱤᱥᱩᱨ ᱦᱟᱥᱟ ᱱᱮᱛᱟ ᱨᱮᱠᱚ ᱥᱩᱥᱩᱱ ᱠᱟᱱᱟ, ᱵᱩᱰᱷᱤ ᱜᱟᱹᱲᱤ ᱥᱩᱥᱩᱱ ᱦᱟᱜᱟ ᱢᱤᱥᱤ ᱠᱚ ᱤᱥᱩᱨ ᱦᱟᱥᱟ ᱠᱚ ᱥᱩᱥᱩᱱ ᱠᱟᱱᱟ᱾ ᱟᱨ ᱮᱱ ᱦᱤᱞᱳᱜ ᱮᱱ ᱦᱤᱞᱳᱜ ᱱᱚᱰᱮ ᱰᱟᱱᱴᱟ ᱥᱩᱥᱩᱨ, ᱰᱟᱱᱴᱟ ᱥᱩᱵᱩᱜᱤ ᱰᱟᱱᱴᱟ ᱦᱚᱸ ᱟᱹᱰᱤ ᱱᱟᱯᱟᱭ ᱠᱚ ᱮᱱᱮᱡ ᱞᱮᱫᱟ᱾ ᱚᱱᱟ ᱥᱟᱶᱛᱮ ᱫᱟᱸᱥᱟᱭ ᱮᱱᱮᱡ ᱠᱚᱦᱚᱸ ᱨᱚᱢᱚᱡᱽ ᱠᱷᱮᱨᱣᱟᱲ ᱥᱚᱨᱮᱥ ᱥᱟᱶᱛᱟ ᱛᱟᱞᱟᱨᱮ ᱫᱟᱸᱥᱟᱭ ᱠᱚ ᱮᱱᱮᱡ ᱟᱵᱚᱱ ᱠᱟᱱᱟ᱾ ᱮᱱᱮᱡ ᱥᱮᱨᱮᱧ ᱛᱮ ᱟᱸᱫᱳᱲᱚᱜ ᱠᱟᱱ, ᱨᱩ ᱨᱩᱢᱩᱝ ᱛᱮ ᱪᱚᱦᱚᱲᱚᱜ ᱠᱟᱱ ᱠᱚᱱᱴᱚᱲᱵᱟ ᱡᱩᱣᱟᱹᱱ ᱜᱟᱶᱛᱟ ᱦᱩᱰᱤᱧ ᱪᱟᱢᱯᱟᱣᱫᱟ ᱛᱮᱦᱮᱧ 10ᱴᱤ ᱯᱟᱹᱴᱤ ᱠᱚ ᱛᱟᱦᱮᱸ ᱞᱮᱱᱟ, 10ᱴᱤ ᱯᱟᱹᱴᱤ ᱠᱚ ᱛᱟᱦᱮᱸ ᱞᱮᱱᱟ ᱵᱩᱰᱷᱤ ᱜᱮ ᱰᱨᱟᱢᱟ ᱜᱟᱹᱲᱤ ᱨᱮ᱾ ᱚᱱᱟ ᱥᱟᱶ ᱥᱟᱶᱛᱮ ᱯᱟᱸᱪ